ᱡᱚᱦᱟᱨ ᱜᱮ ᱥᱟᱱᱟᱢ ᱠᱚᱜᱮ᱾ ᱤᱧ ᱜᱮ ᱥᱤᱛᱟᱹᱨᱟᱱᱤ ᱦᱟᱸᱥᱫᱟ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱛᱮᱦᱮᱧ ᱫᱚ ᱦᱩᱭᱩᱜ ᱠᱟᱱᱟ ᱡᱟᱱᱩᱣᱟᱨᱤ ᱨᱮᱱᱟᱜ 29 ᱛᱟᱹᱨᱤᱠᱷ᱾ ᱛᱚ ᱛᱮᱦᱮᱧ ᱫᱚ ᱢᱤᱫᱴᱟᱝ ᱟᱞᱮ ᱛᱤᱨᱞᱟᱹ ᱠᱚᱣᱟᱜ ᱥᱚᱯᱚᱦᱚᱫ ᱠᱟᱹᱣᱰᱤ ᱢᱩᱨᱟᱹᱭ ᱢᱮᱱᱟᱜᱼᱟ᱾ ᱛᱚ ᱚᱱᱟ ᱯᱟᱦᱴᱟ ᱠᱷᱚᱱ ᱛᱮᱦᱮᱧ 5 ᱥᱮᱨᱢᱟ ᱯᱩᱨᱟᱹᱣ ᱮᱱᱟ᱾ ᱛᱚ ᱚᱱᱟ ᱞᱟᱹᱜᱤᱫ ᱛᱮ ᱛᱮᱦᱮᱧ ᱫᱚ ᱠᱷᱟᱱ ᱯᱤᱠᱱᱤᱠ ᱞᱮ ᱪᱟᱞᱟᱜ ᱠᱟᱱᱟ, ᱡᱟᱦᱟᱸ ᱵᱚᱱ ᱞᱟᱹᱭᱫᱟ ᱵᱤᱨ ᱥᱳᱲᱮ᱾ ᱛᱚ ᱯᱤᱠᱱᱤᱠ ᱚᱱᱟ ᱫᱚ ᱠᱷᱟᱱ ᱪᱟᱞᱟᱣ ᱦᱩᱭᱩᱜ ᱠᱟᱱᱟ ᱱᱚᱣᱟ ᱦᱟᱣᱲᱟ ᱰᱤᱥᱴᱨᱤᱠᱴ ᱨᱮᱱᱟᱜ ᱜᱮ ᱰᱳᱢᱡᱩᱨ ᱨᱮᱱᱟᱜ ᱱᱤᱞᱚᱧᱡᱚᱱᱟ ᱯᱟᱨᱠ᱾ ᱛᱚ ᱚᱸᱰᱮ ᱜᱤᱧ ᱤᱫᱤ ᱯᱮᱭᱟ᱾ ᱛᱚ ᱥᱟᱱᱟᱢ ᱜᱟᱛᱮ ᱠᱚᱠᱚ ᱞᱟᱦᱟ ᱟᱠᱟᱱᱟ, 7:30 ᱨᱮ ᱴᱟᱭᱤᱢ ᱦᱩᱭ ᱟᱠᱟᱱᱟ᱾ ᱛᱚ ᱤᱧ ᱫᱚ ᱛᱮᱭᱟᱨ ᱛᱮᱭᱟᱨ ᱛᱮ ᱚᱠᱟᱴᱟᱜ ᱥᱟᱹᱲᱤᱧ ᱵᱟᱸᱫᱮᱭᱟ ᱵᱟᱹᱧ ᱴᱷᱤᱠ ᱫᱟᱲᱮᱭᱟᱜ ᱠᱟᱱ ᱛᱟᱦᱮᱸᱫ᱾ ᱛᱚ ᱡᱟᱭᱦᱳᱠ, ᱛᱮᱭᱟᱨ ᱟᱠᱟᱱᱟᱹᱧ᱾ ᱟᱨ ᱢᱤᱫ ᱦᱚᱲ ᱢᱟᱹᱭᱤᱧ ᱞᱟᱹᱭ ᱠᱟᱣᱫᱮᱭᱟ ᱢᱤᱫᱴᱟᱝ, ᱡᱮ ᱢᱤᱫᱴᱟᱝ ᱥᱤᱴ ᱫᱚᱦᱚ, ᱛᱚ ᱵᱟᱥ ᱛᱮᱞᱮ ᱪᱟᱞᱟᱜ ᱠᱟᱱᱟ᱾ ᱛᱚ ᱚᱸᱰᱮ ᱠᱷᱚᱱᱟᱜ ᱵᱷᱤᱰᱤᱭᱳ ᱱᱟᱜ ᱤᱧ ᱩᱫᱩᱜ ᱫᱟᱲᱮᱭᱟᱯᱮ ᱛᱟᱵᱚᱱᱟ ᱥᱮ ᱵᱟᱝ, ᱛᱚ ᱦᱟᱸᱰᱮ ᱥᱮᱱ ᱠᱟᱛᱮ ᱠᱷᱟᱱᱤᱧ ᱱᱤᱥᱪᱚᱭ ᱩᱫᱩᱜ ᱯᱮᱭᱟ ᱟᱨ ᱩᱫᱩᱜ ᱛᱟᱵᱚᱱᱟᱹᱧ᱾ ᱟᱨ ᱥᱚᱸᱜᱮ ᱛᱮ ᱛᱟᱦᱮᱱ ᱯᱮ, ᱟᱯᱮ ᱥᱟᱱᱟᱢ ᱠᱚᱜᱮ ᱚᱱᱟ ᱯᱟᱨᱠ ᱨᱮᱧ ᱥᱟᱢᱵᱟᱣ ᱯᱮᱭᱟ ᱜᱟᱛᱮ ᱠᱚ᱾ ᱢᱟ ᱮᱱᱠᱷᱟᱱ ᱥᱟᱱᱟᱢ ᱠᱚᱜᱮ ᱜᱚᱰ ᱡᱚᱦᱟᱨ ᱛᱟᱦᱮᱸᱭᱮᱱᱟ ᱟᱨ ᱱᱚᱣᱟ ᱵᱷᱤᱰᱤᱭᱳ ᱧᱮᱞ ᱛᱟᱵᱚᱱ ᱯᱮ᱾ ᱪᱚᱞᱚ, ᱴᱷᱤᱠ ᱜᱮᱭᱟ, ᱱᱮᱠᱥᱴ ᱪᱮᱫ ᱠᱚ ᱦᱤᱡᱩᱜ ᱠᱟᱱᱟ ᱚᱱᱟ ᱠᱚ ᱡᱷᱚᱛᱚ ᱤᱧ ᱩᱫᱩᱜ ᱟᱯᱮᱭᱟ᱾ ᱚᱸᱰᱮᱱᱟᱜ ᱪᱮᱫ ᱞᱮᱠᱟᱱ ᱯᱚᱨᱤᱵᱮᱥ, ᱚᱸᱰᱮᱱᱟᱜ ᱪᱮᱫ ᱞᱮᱠᱟᱱ ᱪᱤᱛᱟᱹᱨ ᱠᱚ, ᱚᱱᱟ ᱠᱚ ᱧᱮᱞ ᱛᱟᱵᱚᱱ ᱯᱮ᱾ ᱴᱷᱤᱠ ᱜᱮᱭᱟ, ᱢᱟ ᱮᱱᱠᱷᱟᱱ ᱡᱚᱦᱟᱨ᱾ ᱱᱩᱠᱩ ᱧᱮᱞᱮᱫ ᱠᱚᱣᱟ ᱯᱮ, ᱵᱟᱥ ᱠᱷᱚᱱ ᱞᱮ ᱟᱬᱜᱚ ᱠᱟᱱᱟ᱾ ᱛᱚ ᱱᱚᱜᱼᱚᱭ ᱛᱚᱨᱟ ᱵᱤᱴᱤ, ᱱᱚᱜᱼᱚᱭ ᱛᱚᱨᱟ ᱮᱨᱟ ᱮᱨᱟ᱾ ᱛᱚ ᱧᱮᱞᱮᱫ ᱠᱚᱣᱟ ᱯᱮ, ᱱᱚᱜᱼᱚᱭ ᱱᱚᱣᱟ ᱵᱟᱥ ᱛᱮᱞᱮ ᱦᱮᱡ ᱠᱟᱱᱟ᱾ ᱛᱚ ᱟᱬᱜᱚ ᱠᱟᱱᱟ ᱠᱚ, ᱱᱚᱜᱼᱚᱭ ᱠᱚ ᱟᱬᱜᱚᱱ ᱠᱟᱱᱟ ᱢᱤᱫᱴᱟᱝ ᱢᱤᱫᱴᱟᱝ᱾ ᱧᱮᱞᱮᱫ ᱠᱚᱣᱟ ᱯᱮ ᱱᱩᱠᱩ ᱛᱤᱱᱟᱹᱜ ᱜᱟᱛᱮ ᱠᱚ᱾ ᱮᱭ ᱦᱟᱭ ᱦᱮᱞᱳ ᱠᱚᱨᱮ, ᱦᱟᱭ ᱦᱮᱞᱳ ᱠᱚᱨᱮ᱾ ᱱᱩᱠᱩ ᱟᱨᱚ ᱠᱚ ᱟᱬᱜᱚᱱ ᱠᱟᱱ ᱜᱮᱭᱟ ᱠᱚ᱾ ᱦᱮᱞᱳ᱾ ᱦᱮᱞᱳ᱾ ᱱᱩᱠᱩ ᱧᱮᱞᱮᱫ ᱠᱚᱣᱟ ᱯᱮ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ, ᱟᱹᱰᱤ ᱟᱢᱫᱟ ᱱᱩᱠᱩ ᱠᱚ ᱟᱬᱜᱚᱱ ᱠᱟᱱ ᱜᱮᱭᱟ ᱠᱚ᱾ ᱱᱚᱣᱟ ᱫᱚ ᱰᱳᱢᱡᱩᱨ ᱨᱮᱱᱟᱜ ᱡᱟᱦᱟᱸ ᱠᱚ ᱞᱟᱹᱭᱫᱟ ᱱᱤᱞᱚᱧᱡᱚᱱᱟ ᱯᱟᱨᱠ᱾ ᱛᱚ ᱚᱸᱰᱮ ᱜᱮ ᱦᱚᱸᱜᱼᱚᱭ ᱞᱮ ᱵᱚᱞᱚᱱ ᱞᱟᱹᱜᱤᱫᱼᱟ, ᱧᱮᱞ ᱫᱟᱯᱮ᱾ ᱱᱚᱜᱼᱚᱭ ᱛᱚᱨᱟ ᱜᱮᱴ᱾ ᱱᱚᱜᱼᱚᱭ ᱛᱚᱨᱟᱱ ᱜᱮᱴ᱾ ᱛᱚ ᱱᱤᱛᱚᱜ ᱫᱚ ᱞᱮ ᱵᱚᱞᱚᱱ ᱠᱟᱱᱟ᱾ ᱧᱮᱞ ᱮᱫᱟ ᱯᱮ, ᱦᱚᱸᱜᱼᱚᱭ ᱜᱮᱴ ᱥᱚᱡᱷᱮ ᱪᱟᱞᱟᱣ ᱠᱟᱱᱟ᱾ ᱚᱸᱰᱮ ᱟᱨᱚ ᱵᱷᱤᱛᱨᱤ ᱥᱮᱫ ᱠᱷᱚᱱᱟᱜ ᱯᱮ ᱧᱮᱞ ᱧᱟᱢ ᱛᱟᱵᱚᱱᱟ᱾ ᱱᱚᱜᱼᱚᱭ ᱛᱚᱨᱟ᱾ ᱛᱚ ᱞᱟᱦᱟ ᱥᱮᱫ ᱪᱟᱞᱟᱣ ᱦᱩᱭᱩᱜᱼᱟ ᱠᱷᱟᱡ᱾ ᱩᱱᱠᱩ ᱛᱟᱲᱟᱢ ᱠᱟᱫᱟᱞᱮ, ᱟᱹᱰᱤ ᱜᱟᱱ ᱥᱤᱛᱩᱝ ᱠᱟᱱᱟ᱾ ᱥᱤᱱᱟᱨᱤ ᱠᱚ ᱛᱤᱱᱟᱹᱜ ᱪᱮᱨᱦᱟ᱾ ᱱᱩᱠᱩ ᱦᱚᱨᱤᱱ ᱠᱚ ᱢᱮᱱᱟᱜ ᱠᱚᱣᱟ, ᱦᱮᱸ᱾ ᱟᱨ ᱵᱷᱤᱛᱤᱨ ᱨᱮᱫᱚ ᱵᱟᱠᱚ ᱵᱚᱞᱚ ᱦᱚᱪᱚᱣᱟᱜᱼᱟ ᱠᱚ᱾ ᱛᱚ ᱟᱹᱰᱤ ᱢᱚᱡᱽ, ᱟᱹᱰᱤ ᱢᱚᱡᱽ, ᱟᱹᱰᱤ ᱪᱮᱦᱨᱟ ᱧᱮᱞᱚᱜ ᱠᱟᱱᱟ᱾ ᱛᱚ ᱱᱚᱜᱼᱚᱭ ᱥᱟᱺᱜᱤᱧ ᱠᱷᱚᱱᱟᱜ ᱧᱮᱞ ᱧᱟᱢᱚᱜ ᱠᱟᱱᱟ, ᱟᱨ ᱱᱚᱜᱼᱚᱭ ᱚᱱᱛᱮ ᱫᱟᱨᱮ ᱠᱚ ᱧᱮᱞᱚᱜ ᱠᱟᱱᱟ᱾ ᱱᱚᱜᱼᱚᱭ ᱛᱟᱲᱟᱢ ᱠᱟᱜ ᱛᱟᱞᱮᱭᱟ ᱠᱚ, ᱱᱩᱠᱩ ᱫᱚ ᱡᱚᱛᱚ ᱟᱞᱮ ᱨᱮᱱ ᱜᱮ ᱠᱟᱱᱟ ᱠᱚ᱾ ᱡᱟᱦᱟᱸ ᱛᱤᱱᱟᱹᱜ ᱞᱮ ᱦᱮᱡ ᱠᱟᱱᱟ, ᱧᱮᱞ ᱧᱟᱢᱮᱫ ᱠᱚᱣᱟ ᱯᱮ ᱡᱚᱛᱚ ᱟᱞᱮ ᱨᱮᱱ ᱜᱟᱛᱮ ᱠᱚᱜᱮ ᱛᱤᱨᱭᱟᱹᱣ ᱠᱟᱱᱟ ᱠᱚ᱾ ᱧᱮᱞ ᱧᱟᱢᱮᱫ ᱠᱚᱣᱟ ᱠᱚ ᱚᱸᱰᱮ, ᱚᱸᱰᱮ᱾ ᱵᱟᱝ ᱛᱚ᱾ ᱱᱩᱠᱩ ᱟᱞᱮ ᱨᱮᱱ ᱱᱩᱭ ᱛᱟᱨᱟᱱ ᱜᱚᱲᱚᱢ ᱠᱚᱲᱟ᱾ ᱦᱟᱭ ᱵᱚᱞᱚ ᱵᱟᱹᱵᱩ᱾ ᱦᱟᱭ᱾ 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 ᱧᱮᱞ ᱫᱟᱯᱮ ᱱᱚᱜᱼᱚᱭ ᱥᱤᱱᱟᱨᱤ ᱠᱚ᱾ ᱛᱚ ᱪᱚᱞᱚ ᱞᱟᱦᱟ ᱥᱮᱫ ᱵᱚᱱ ᱪᱟᱞᱟᱜᱼᱟ᱾ ᱟᱨᱚ ᱮᱴᱟᱜ ᱮᱴᱟᱜ ᱡᱟᱭᱜᱟ ᱨᱮᱱ ᱠᱚ ᱦᱮᱡ ᱠᱟᱱᱟ ᱠᱚ ᱱᱚᱰᱮ, ᱧᱮᱞᱮᱫ ᱠᱚᱣᱟ ᱯᱮ᱾ ᱛᱤᱱᱟᱹᱜ ᱪᱮᱦᱨᱟ᱾ ᱥᱟᱺᱜᱤᱧ ᱥᱟᱺᱜᱤᱧ ᱨᱮᱱ ᱠᱚ ᱦᱮᱡ ᱠᱟᱱᱟ ᱠᱚ, ᱟᱹᱰᱤ ᱡᱟᱭᱜᱟ ᱨᱮᱱ ᱠᱚ ᱦᱮᱡ ᱠᱟᱱᱟ᱾ ᱱᱚᱰᱮ ᱢᱮᱱᱟᱜ ᱛᱟᱠᱚᱣᱟ᱾ ᱱᱚᱜᱼᱚᱭ ᱧᱮᱞ ᱫᱟᱯᱮ ᱱᱚᱝᱠᱟᱱ ᱠᱚ, ᱱᱚᱰᱮᱱ ᱠᱚᱫᱚ ᱮᱴᱟᱜ ᱡᱟᱭᱜᱟ ᱠᱚ ᱦᱮᱡ ᱠᱟᱱᱟ᱾ ᱵᱮᱥ ᱪᱮᱦᱨᱟ ᱠᱚ ᱥᱟᱡᱟᱣ ᱠᱟᱫᱟ ᱠᱚ ᱱᱩᱠᱩ᱾ ᱛᱚ ᱟᱞᱮᱭᱟᱜ ᱫᱚ, ᱟᱞᱮᱭᱟᱜ ᱥᱯᱚᱴ ᱫᱚ ᱚᱠᱟ ᱴᱷᱮᱱ ᱠᱚ ᱮᱢ ᱠᱟᱜ ᱞᱮᱭᱟ, ᱢᱟᱱᱮ ᱡᱟᱭᱜᱟ ᱚᱠᱟ ᱴᱷᱮᱱ ᱠᱚ ᱮᱢ ᱠᱟᱜ ᱞᱮᱭᱟ, ᱚᱱᱟ ᱫᱚ ᱦᱟᱯᱮ ᱵᱟᱞᱮ ᱞᱟᱹᱭ ᱫᱟᱲᱮᱭᱟᱜ ᱠᱟᱱᱟ᱾ ᱛᱚ ᱧᱮᱞ ᱫᱟᱠᱚ ᱦᱚᱸᱜᱼᱚᱭ ᱪᱮᱫ ᱴᱷᱤᱠ ᱥᱟᱡᱟᱣ ᱠᱟᱫᱟ ᱠᱚ᱾ ᱢᱤᱞᱚᱱ ᱩᱛᱥᱚᱵ, ᱱᱚᱰᱮ ᱪᱮᱫ ᱪᱚ ᱯᱨᱳᱜᱨᱟᱢ ᱢᱮᱱᱟᱜᱼᱟ᱾ ᱛᱚ ᱦᱚᱸᱜᱼᱚᱭ ᱛᱟᱲᱟᱢ ᱤᱫᱤ ᱦᱩᱭᱩᱜ ᱠᱟᱱᱟ᱾ ᱛᱚ ᱱᱤᱭᱟᱹ ᱜᱟᱞᱚᱜ ᱱᱚᱰᱮ ᱫᱚ ᱵᱟᱨ ᱫᱷᱟᱣ ᱦᱮᱡ ᱦᱩᱭᱱᱟ, ᱢᱟᱱᱮ ᱵᱟᱨ ᱫᱷᱟᱣ ᱤᱧ ᱦᱮᱡ ᱮᱱᱟ᱾ ᱱᱤᱛᱚᱝ ᱫᱚ ᱡᱟᱦᱟᱸᱭ ᱟᱞᱮ ᱠᱩᱲᱤ ᱦᱚᱯᱚᱱ ᱠᱚᱣᱟᱜ ᱠᱟᱹᱣᱰᱤ ᱢᱩᱨᱟᱹᱭ ᱡᱟᱦᱟᱸ ᱢᱮᱱᱟᱜ ᱛᱟᱞᱮᱭᱟ, ᱛᱚ ᱩᱱᱠᱩ ᱯᱟᱨᱴᱤ ᱜᱮᱞᱮ ᱦᱮᱡ ᱠᱟᱱᱟ᱾ ᱛᱚ ᱯᱟᱨᱴᱤ ᱫᱚ ᱥᱟᱸᱜᱮ ᱜᱮᱭᱟ ᱠᱚ ᱦᱚᱲ ᱫᱚ, ᱠᱤᱱᱛᱩ ᱡᱚᱛᱚ ᱦᱚᱲ ᱫᱚ ᱵᱟᱝᱞᱮ ᱥᱮᱴᱮᱨ ᱫᱟᱲᱮ ᱠᱟᱣᱫᱟ᱾ ᱱᱚᱜᱼᱚᱭ ᱛᱤᱱᱟᱹᱜ ᱪᱮᱦᱨᱟ ᱡᱟᱭᱜᱟ, ᱛᱤᱱᱟᱹᱜ ᱪᱮᱦᱨᱟ ᱡᱟᱭᱜᱟ᱾ ᱱᱚᱣᱟ ᱫᱚ ᱞᱮᱸᱜᱟ ᱟᱲᱮ ᱥᱮᱫ᱾ ᱟᱨ ᱱᱚᱣᱟ ᱫᱚ ᱡᱚᱡᱚᱢ ᱟᱲᱮ᱾ ᱟᱨᱚ ᱵᱷᱤᱛᱤᱨ ᱥᱮᱫ ᱦᱚᱸ ᱢᱮᱱᱟᱜᱼᱟ᱾ ᱛᱚ ᱱᱚᱣᱟ ᱯᱮ ᱧᱮᱞ ᱮᱫᱟ, ᱟᱞᱮ ᱫᱚ ᱚᱠᱟ ᱴᱷᱮᱡ ᱢᱮᱱᱟᱜ ᱛᱟᱞᱮᱭᱟ, ᱦᱟᱯᱮ ᱱᱟᱜ ᱠᱷᱟᱱ᱾ ᱟᱹᱰᱤ ᱢᱚᱡᱽ, ᱟᱹᱰᱤ ᱪᱮᱦᱨᱟ ᱥᱤᱱᱟᱨᱤ᱾ ᱱᱩᱠᱩ ᱧᱮᱞᱮᱫ ᱠᱚᱣᱟ ᱯᱮ, ᱡᱤᱨᱟᱯ ᱡᱟᱦᱟᱸ ᱠᱚ ᱞᱟᱹᱭᱫᱟ᱾ ᱟᱨ ᱱᱚᱰᱮ ᱵᱷᱤᱛᱨᱤ ᱨᱮ ᱢᱮᱱᱟᱜ ᱠᱚᱣᱟ ᱱᱩᱠᱩ ᱠᱚᱸᱜ ᱠᱚ᱾ ᱟᱨ ᱱᱚᱣᱟ ᱫᱷᱟᱨᱮ ᱨᱮ ᱱᱩᱭ ᱫᱚ ᱩᱸᱴ, ᱩᱸᱴ ᱪᱮᱛᱟᱱ ᱨᱮ ᱫᱩᱲᱩᱵ ᱠᱟᱱᱟᱭ᱾ ᱩᱸᱴ ᱪᱮᱛᱟᱱ ᱨᱮᱫᱚ ᱵᱟᱭ ᱫᱩᱲᱩᱵ ᱠᱟᱱᱟ᱾ ᱦᱳᱭ, ᱱᱩᱠᱤᱱ ᱫᱚ ᱵᱟᱨᱭᱟᱭ ᱥᱟᱵ ᱟᱠᱟᱫ ᱠᱤᱱᱟᱭ᱾ ᱧᱮᱞᱮᱫ ᱜᱮᱭᱟ ᱯᱮ᱾ ᱱᱚᱝᱠᱟᱛᱮ ᱱᱩᱠᱩ ᱜᱚᱱᱰᱟᱨ ᱦᱚᱸ ᱢᱮᱱᱟᱜ ᱠᱚᱣᱟ, ᱠᱚᱸᱜ ᱫᱚ ᱟᱹᱰᱤ ᱟᱢᱫᱟ ᱢᱮᱱᱟᱜ ᱠᱚᱣᱟ ᱱᱚᱰᱮ᱾ ᱟᱨ ᱱᱚᱜᱼᱚᱭ ᱵᱟᱦᱟ ᱠᱚ ᱢᱮᱱᱟᱜᱼᱟ, ᱟᱹᱰᱤ ᱢᱚᱡᱽ, ᱟᱹᱰᱤ ᱪᱮᱦᱨᱟ ᱧᱮᱞᱚᱜ ᱠᱟᱱᱟ᱾ ᱱᱚᱜᱼᱚᱭ ᱵᱟᱦᱟ, ᱟᱨ ᱱᱩᱭ ᱫᱚ ᱦᱟᱹᱛᱤ ᱠᱟᱱᱟᱭ, ᱦᱟᱹᱛᱤ ᱴᱷᱟᱹᱠᱩᱨ᱾ ᱟᱨ ᱱᱩᱭ ᱫᱚ ᱜᱚᱱᱰᱟᱨ᱾ ᱱᱩᱠᱩ ᱧᱮᱞ ᱧᱟᱢᱮᱫ ᱠᱚᱣᱟ ᱯᱮ ᱛᱚ, ᱱᱩᱠᱩ ᱦᱟᱹᱛᱤ ᱴᱷᱟᱹᱠᱩᱨ᱾ ᱟᱨ ᱪᱚᱞᱚ ᱩᱫᱩᱜ ᱟᱯᱮ ᱠᱟᱱ ᱛᱟᱵᱚᱱᱟᱹᱧ ᱱᱚᱣᱟ ᱫᱷᱟᱨᱮ᱾ ᱱᱚᱜᱼᱚᱭ ᱛᱚᱨᱟ ᱱᱚᱣᱟ ᱫᱷᱟᱨᱮ ᱦᱚᱸ ᱵᱟᱦᱟ ᱵᱟᱜᱟᱱ ᱛᱮ ᱯᱮᱨᱮᱡ ᱢᱮᱱᱟᱜᱼᱟ᱾ ᱟᱨ ᱥᱤᱛᱩᱝ ᱠᱟᱱᱟ ᱛᱚ, ᱠᱚᱭᱚᱜ ᱦᱚᱸ ᱪᱮᱫ ᱞᱮᱠᱟ ᱪᱚ ᱵᱩᱡᱷᱟᱹᱜ ᱠᱟᱱᱟ᱾ ᱱᱚᱜᱼᱚᱭ ᱛᱚᱨᱟ ᱱᱚᱣᱟ ᱫᱚ ᱰᱚᱢᱡᱩᱨ ᱨᱮᱱᱟᱜ ᱡᱟᱦᱟᱸ ᱠᱚ ᱞᱟᱹᱭᱟ ᱱᱤᱞᱚᱧᱡᱚᱱᱟ ᱯᱟᱨᱠ, ᱛᱚ ᱚᱱᱟ ᱨᱮᱱᱟᱜ ᱵᱷᱤᱛᱨᱤ ᱫᱷᱤᱨᱤ ᱠᱟᱱᱟ, ᱱᱩᱱᱟᱹᱜ ᱪᱮᱦᱨᱟ, ᱟᱹᱰᱤ ᱢᱚᱡᱽ ᱡᱟᱭᱜᱟ, ᱟᱹᱰᱤ ᱢᱚᱡᱽ᱾ ᱱᱚᱰᱮ ᱞᱟᱦᱟᱛᱮ ᱦᱮᱡ ᱦᱩᱭ ᱠᱟᱱᱟ, ᱞᱟᱦᱟᱛᱮ ᱦᱮᱡ ᱦᱩᱭ ᱠᱟᱱᱟ᱾ ᱜᱤᱫᱽᱨᱟᱹ ᱠᱚᱣᱟᱜ ᱦᱚᱸ ᱫᱳᱞᱱᱟ ᱢᱮᱱᱟᱜ ᱛᱟᱠᱚᱣᱟ ᱱᱚᱰᱮ, ᱫᱳᱞᱱᱟ ᱚᱸᱰᱮ, ᱚᱸᱰᱮ ᱜᱤᱫᱽᱨᱟᱹ ᱠᱚᱠᱚ ᱫᱳᱞᱱᱟ ᱟᱠᱚ᱾ ᱛᱚ ᱮᱴᱟᱜ ᱥᱚᱢᱚᱭ ᱫᱚ ᱫᱚᱢᱮ ᱵᱷᱤᱲ ᱛᱟᱦᱮᱱᱟ, ᱢᱮᱱᱠᱷᱟᱱ ᱛᱮᱦᱮᱧ ᱫᱚ ᱵᱟᱝ ᱵᱩᱡᱷᱟᱹᱜᱚᱜ ᱠᱟᱱᱟ᱾ ᱱᱚᱣᱟ 1 ᱡᱟᱱᱩᱣᱟᱨᱤ ᱥᱮ 25 ᱰᱤᱥᱮᱢᱵᱚᱨ ᱠᱚ ᱡᱚᱠᱷᱚᱱ ᱦᱩᱭᱩᱜᱼᱟ, ᱩᱱᱫᱚ ᱟᱹᱰᱤᱜᱟᱱ ᱵᱷᱤᱲ ᱱᱚᱰᱮ᱾ ᱦᱚᱸᱜᱼᱚ ᱱᱚᱣᱟ ᱥᱤᱱᱟᱨᱤ ᱦᱚᱸ ᱢᱚᱡᱽ ᱜᱮ, ᱚᱸᱰᱮ ᱫᱟᱜ ᱢᱮᱱᱟᱜ ᱟᱹᱱᱤᱡ᱾ ᱟᱨ ᱦᱚᱸᱜᱼᱚᱭ ᱧᱮᱞ ᱫᱟᱯᱮ ᱵᱩᱨᱩ ᱞᱮᱠᱟ, ᱫᱷᱤᱨᱤ ᱞᱮᱠᱟ ᱟᱹᱰᱤ ᱢᱚᱡᱽ ᱠᱚ ᱥᱟᱡᱟᱣ ᱠᱟᱫᱟ ᱠᱚ᱾ ᱟᱨ ᱱᱚᱛᱮ ᱦᱚᱸᱜᱼᱚᱭ ᱫᱟᱜ ᱢᱮᱱᱟᱜᱼᱟ ᱱᱚᱰᱮ᱾ ᱟᱨ ᱦᱚᱸᱜᱼᱚ ᱚᱸᱰᱮ ᱵᱟᱦᱟ ᱠᱚ ᱧᱮᱞ ᱧᱟᱢᱚᱜ ᱠᱟᱱᱟ ᱥᱟᱢᱟᱝ ᱥᱮᱫ ᱠᱷᱚᱱᱟᱜ᱾ ᱦᱚᱸᱜᱼᱚᱭ᱾ ᱟᱨ ᱱᱚᱜᱼᱚ ᱱᱚᱸᱰᱮ ᱫᱷᱤᱨᱤ ᱠᱚᱛᱮ ᱠᱚ ᱥᱟᱡᱟᱣ ᱠᱟᱫᱟ᱾ ᱫᱷᱤᱨᱤ ᱪᱮᱛᱟᱱ ᱨᱮ ᱚᱱᱟ ᱡᱟᱹᱱᱩᱢ ᱡᱟᱹᱱᱩᱢ ᱵᱟᱦᱟ ᱠᱚ ᱢᱮᱱᱟᱜᱼᱟ᱾ ᱪᱮᱫ ᱫᱟᱨᱮ ᱠᱚᱪᱚ ᱢᱮᱱᱟᱜᱼᱟ᱾ ᱛᱚ ᱡᱷᱚᱛᱚ ᱫᱟᱨᱮ ᱨᱮᱱᱟᱜ ᱫᱚ ᱧᱩᱛᱩᱢ ᱠᱚ ᱵᱟᱹᱧ ᱵᱟᱲᱟᱭᱟ᱾ ᱦᱚᱸᱜᱼᱚᱭ ᱠᱩᱥᱱᱤ ᱵᱟᱦᱟ ᱛᱮ ᱟᱹᱰᱤ ᱢᱚᱡᱽ ᱠᱚ ᱥᱟᱡᱟᱣ ᱠᱟᱜᱼᱟ ᱠᱚ᱾ ᱮᱴᱟᱜ ᱥᱚᱢᱚᱭ ᱫᱚ ᱱᱚᱣᱟ ᱠᱚᱨᱮ ᱫᱚᱢᱮ ᱵᱷᱤᱲ ᱛᱟᱦᱮᱱᱟ, ᱢᱮᱱᱠᱷᱟᱱ ᱠᱟᱹᱴᱤᱡ ᱟᱫᱚ ᱠᱚ ᱦᱤᱡᱩᱜ ᱠᱟᱱ ᱜᱮᱪᱚ, ᱟᱞᱮ ᱯᱚᱨᱮ ᱯᱚᱨᱮ ᱟᱨᱚ ᱵᱟᱨᱭᱟ ᱯᱮᱭᱟ ᱜᱟᱹᱰᱤ ᱦᱮᱡ ᱮᱱᱟ᱾ ᱟᱨ ᱛᱤᱱᱟᱹᱜ ᱜᱟᱱ ᱠᱚ ᱵᱷᱤᱲᱟᱜ ᱠᱷᱟᱱ, ᱮᱢᱱᱤ ᱥᱚᱢᱚᱭ ᱫᱚ ᱵᱟᱝ ᱧᱟᱢᱚᱜᱼᱟ, ᱟᱹᱰᱤ ᱞᱟᱦᱟᱨᱮ ᱵᱩᱠ ᱦᱩᱭᱩᱜᱼᱟ ᱱᱚᱸᱰᱮ ᱫᱚ᱾ ᱴᱷᱤᱠ ᱜᱮᱭᱟ, ᱥᱟᱢᱟᱝ ᱥᱮᱫ ᱤᱧ ᱩᱫᱩᱜ ᱟᱯᱮ ᱛᱟᱵᱚᱱᱟ ᱟᱨᱚ᱾ ᱪᱚᱞᱚ ᱵᱚᱱ᱾ ᱦᱳᱭ, ᱱᱚᱝᱠᱟ ᱛᱮᱧ ᱛᱟᱲᱟᱢ ᱤᱫᱤᱭᱮᱫᱟ᱾ ᱧᱮᱞᱮᱫ ᱠᱚᱯᱮᱭᱟ ᱩᱱᱠᱩ, ᱱᱚᱸᱰᱮ ᱫᱚ ᱢᱤᱫᱴᱟᱝ ᱜᱟᱹᱭ ᱢᱮᱱᱟᱭᱟ ᱟᱨ ᱩᱱᱤ ᱢᱤᱦᱩ ᱢᱮᱱᱟᱭᱟ᱾ ᱟᱨ ᱱᱚᱸᱰᱮ ᱦᱚᱸᱜᱼᱚᱭ ᱫᱟᱜ ᱢᱮᱱᱟᱜ ᱟᱹᱱᱤᱡ, ᱵᱟᱦᱟ ᱠᱚ ᱢᱮᱱᱟᱜ ᱟᱹᱱᱤᱡ᱾ ᱛᱤᱱᱟᱹᱜ ᱢᱚᱡᱽ, ᱟᱹᱰᱤ ᱢᱚᱡᱽ ᱡᱟᱭᱜᱟ᱾ ᱟᱞᱮᱭᱟᱜ ᱫᱚ ᱚᱠᱟ ᱴᱷᱮᱱ ᱢᱮᱱᱟᱜ ᱠᱷᱟᱱ ᱵᱟᱹᱧ ᱞᱟᱹᱭ ᱫᱟᱲᱮᱭᱟᱜ ᱠᱟᱱᱟ, ᱦᱟᱯᱮ ᱯᱟᱸᱡᱟᱭ ᱫᱤᱧ᱾ ᱱᱚᱜᱼᱚᱸᱰᱮ ᱫᱚ ᱱᱩᱭ ᱫᱚ ᱜᱷᱟᱥ ᱨᱤᱱᱤᱡ ᱤᱭᱟᱹ ᱠᱟᱱᱟᱭ, ᱢᱟᱱᱮ ᱜᱷᱟᱥ ᱛᱮᱜᱮ ᱠᱚ ᱥᱟᱡᱟᱣ ᱠᱟᱫᱮᱭᱟ ᱦᱟᱹᱛᱤ ᱴᱷᱟᱹᱠᱩᱨ᱾ ᱧᱮᱞ ᱧᱟᱢᱮ ᱠᱟᱱᱟ ᱯᱮ᱾ ᱱᱚᱣᱟ ᱫᱷᱟᱨᱮ ᱦᱚᱸ ᱢᱤᱫᱴᱟᱝ ᱢᱤᱫ ᱦᱚᱲᱟᱜ ᱥᱯᱚᱴ ᱠᱟᱱᱟ, ᱯᱤᱠᱱᱤᱠ ᱥᱯᱚᱴ᱾ ᱱᱚᱜᱼᱚᱭ ᱠᱚ ᱡᱚᱛᱚ ᱠᱚ ᱦᱮᱡ ᱡᱟᱣᱨᱟ ᱠᱟᱱᱟ, ᱫᱩᱲᱩᱵ ᱠᱟᱱᱟ ᱠᱚ, ᱫᱩᱲᱩᱵ ᱫᱩᱲᱩᱵ ᱛᱮᱠᱚ ᱞᱟᱸᱜᱟ ᱠᱟᱱᱟ᱾ ᱟᱨ ᱦᱚᱸᱜᱼᱚᱭ ᱟᱞᱮᱭᱟᱜ ᱥᱟᱢᱟᱱ ᱠᱚ ᱱᱤᱛᱚᱜ ᱠᱚ ᱟᱬᱜᱚᱭ ᱫᱟᱠᱚ, ᱤᱥᱤᱱᱟᱠᱚ᱾ ᱟᱨ ᱱᱚᱝᱠᱟ ᱛᱮ ᱦᱚᱸᱜᱼᱚᱭ ᱚᱱᱟ ᱫᱷᱟᱨᱮ ᱠᱚ ᱫᱩᱲᱩᱵ ᱠᱟᱱᱟ, ᱚᱱᱟ ᱫᱚ ᱟᱞᱮᱭᱟᱜ ᱡᱟᱭᱜᱟ ᱠᱟᱱᱟ᱾ ᱛᱚ ᱥᱟᱡᱟᱣ ᱜᱩᱪᱷᱟᱹᱣ ᱛᱟᱞᱮᱭᱟᱞᱮ ᱟᱨ ᱧᱮᱞᱮᱫ ᱠᱚ ᱛᱟᱞᱮᱭᱟ ᱯᱮ ᱛᱤᱱᱟᱹᱜ ᱢᱟᱱᱮ ᱡᱟᱦᱟᱸ 10 ᱵᱚᱪᱷᱚᱨ ᱦᱩᱭᱩᱜᱼᱟ᱾ ᱦᱮᱸ, ᱟᱫᱚ ᱡᱷᱚᱛᱚ ᱠᱚᱜᱮ ᱩᱫᱽᱫᱳᱜᱽ ᱫᱚ ᱦᱟᱛᱟᱣ ᱛᱟᱵᱚᱱ ᱯᱮ, ᱡᱮᱢᱚᱱ, ᱦᱮᱸ, ᱟᱫᱚ, ᱦᱮᱸ, ᱮᱱ ᱦᱤᱞᱳᱜ ᱫᱚ ᱡᱷᱚᱛᱚ ᱦᱚᱲ ᱜᱮᱵᱚᱱ ᱥᱮᱴᱮᱨ ᱵᱚᱱ ᱛᱟᱦᱮᱱ ᱢᱟ᱾ ᱟᱹᱰᱤ ᱦᱚᱲ ᱜᱮ ᱵᱟᱵᱚᱱ ᱦᱮᱡ ᱟᱠᱟᱱᱟ᱾ ᱡᱟᱭᱦᱳᱠ, ᱟᱫᱚ ᱪᱮᱫ ᱤᱧ ᱞᱟᱹᱭᱟ, ᱚᱱᱠᱟᱜᱮ ᱡᱷᱚᱛᱚ ᱦᱚᱲ ᱢᱤᱞᱮᱢᱤᱥᱮ ᱵᱚᱱ ᱛᱟᱦᱮᱱ ᱢᱟ᱾ ᱴᱷᱤᱠ ᱜᱮᱭᱟ? ᱦᱟᱯᱮ, ᱩᱱᱤ ᱠᱤᱪᱷᱩ ᱞᱟᱹᱭ᱾ ᱛᱮᱦᱮᱧ ᱫᱚ ᱦᱮᱡ ᱮᱱ ᱛᱟᱵᱚᱱᱟ ᱟᱵᱚ ᱟᱭᱳ, ᱟᱵᱚ ᱥᱟᱱᱛᱟᱲ ᱜᱚᱜᱚ ᱠᱟᱱ ᱛᱮ, ᱯᱨᱮᱥᱤᱰᱮᱱᱴ ᱥᱩᱠᱚᱞᱚᱛᱟ᱾ ᱡᱚᱦᱟᱨ ᱜᱮ ᱥᱟᱱᱟᱢ ᱠᱚ᱾ ᱟᱨ ᱛᱮᱦᱮᱧ ᱡᱟᱦᱟᱸ ᱯᱤᱠᱱᱤᱠ ᱞᱮ ᱦᱮᱡ ᱠᱟᱱᱟ, ᱛᱚ ᱱᱚᱣᱟ ᱨᱤᱱ ᱢᱮᱱ ᱩᱫᱽᱫᱳᱠᱛᱟ ᱫᱚ ᱦᱩᱭᱩᱜ ᱠᱟᱱᱟᱭ ᱱᱩᱭ, ᱵᱟᱹᱦᱩ ᱦᱩᱭᱩᱜᱼᱟᱭ᱾ ᱛᱚ ᱱᱩᱭᱟᱜ ᱧᱩᱛᱩᱢ ᱠᱟᱹᱴᱤᱡ ᱵᱚᱱ ᱟᱸᱡᱚᱢ ᱞᱮᱜᱮ᱾ ᱪᱮᱫ ᱛᱟᱵᱤᱱ? ᱠᱚᱵᱤᱛᱟ ᱥᱚᱨᱮᱱ᱾ ᱟᱨ ᱱᱚᱣᱟ ᱡᱟᱦᱟᱸ ᱮᱨᱮᱧᱡᱽᱢᱮᱱᱴ ᱠᱟᱱᱟ, ᱡᱟᱦᱟᱸ ᱯᱤᱠᱱᱤᱠ ᱞᱟᱹᱜᱤᱫ ᱟᱨᱠᱤ, ᱯᱤᱠᱱᱤᱠ ᱡᱟᱦᱟᱸ ᱮᱨᱮᱧᱡᱽᱢᱮᱱᱴ ᱠᱟᱱᱟ, ᱛᱚ ᱱᱩᱭ ᱟᱹᱰᱤ ᱜᱟᱱᱮ ᱠᱷᱟᱴᱟᱣ ᱠᱟᱱᱟ ᱟᱨᱠᱤ᱾ ᱩᱱᱤᱭᱟᱜ ᱠᱩᱨᱩᱢᱩᱴᱩ ᱛᱮᱜᱮ ᱱᱚᱣᱟ ᱯᱤᱠᱱᱤᱠ ᱫᱚ ᱦᱩᱭᱩᱜ ᱠᱟᱱᱟ᱾ ᱛᱚ ᱡᱟᱦᱟᱸ ᱠᱟᱹᱣᱰᱤ ᱢᱩᱨᱟᱹᱭ ᱢᱮᱱᱟᱜᱼᱟ, ᱛᱚ ᱛᱮᱦᱮᱧ 5 ᱥᱮᱨᱢᱟ ᱯᱩᱨᱟᱹᱜ ᱠᱟᱱᱟ, 5 ᱥᱮᱨᱢᱟ ᱯᱩᱨᱟᱹᱣᱮᱱᱟ᱾ ᱚᱱᱟ ᱵᱟᱠᱷᱨᱟ ᱛᱮ ᱛᱮᱦᱮᱧ ᱚᱱᱟ ᱡᱚᱢ ᱧᱩ ᱨᱮᱱᱟᱜ ᱢᱤᱫᱴᱟᱝ ᱮᱨᱮᱧᱡᱽᱢᱮᱱᱴ ᱦᱩᱭ ᱠᱟᱱᱟ᱾ ᱛᱚ ᱩᱱᱤᱭᱟᱜ ᱢᱚᱪᱟ ᱠᱷᱚᱱᱟᱜ ᱢᱤᱫ ᱵᱟᱨ ᱠᱟᱛᱷᱟ ᱵᱚᱱ ᱟᱸᱡᱚᱢᱟ, ᱩᱱᱤ ᱪᱮᱫ ᱞᱮᱠᱟ ᱵᱩᱡᱷᱟᱹᱣ ᱠᱮᱫᱟ ᱟᱨ ᱪᱮᱫ ᱞᱮᱠᱟ, ᱛᱤᱱᱟᱹᱜ ᱜᱟᱱ ᱠᱚᱥᱴᱚ ᱥᱮ ᱪᱮᱫ ᱞᱮᱠᱟ ᱠᱟᱛᱮ ᱱᱚᱣᱟ ᱠᱩᱨᱩᱢᱩᱴᱩ ᱠᱮᱫᱟ ᱥᱮ ᱪᱤᱱᱛᱟᱹ ᱠᱮᱫᱟ, ᱩᱱᱤᱭᱟᱜ ᱠᱟᱛᱷᱟ ᱠᱟᱹᱴᱤᱡ ᱵᱚᱱ ᱟᱸᱡᱚᱢᱟ᱾ ᱡᱚᱦᱟᱨ ᱜᱮ᱾ ᱦᱮᱸ, ᱱᱟᱯᱟᱭ ᱜᱮ ᱡᱷᱚᱛᱚ ᱠᱚ, ᱡᱮᱦᱮᱛᱩ ᱱᱚᱣᱟ ᱯᱤᱠᱱᱤᱠ ᱠᱚᱨᱟᱣ ᱦᱩᱭᱩᱜᱼᱟ᱾ ᱡᱷᱚᱛᱚ ᱠᱚ ᱦᱩᱭᱩᱜᱼᱟ ᱥᱮ ᱵᱟᱝ ᱦᱩᱭᱩᱜᱼᱟ, ᱪᱤᱠᱟᱹᱛᱮ ᱦᱩᱭᱩᱜᱼᱟ, ᱪᱤᱠᱟᱹ ᱵᱟᱝ ᱦᱩᱭᱩᱜᱼᱟ᱾ ᱛᱚ ᱡᱩᱫᱤ ᱵᱟᱝ ᱦᱩᱭᱩᱜᱼᱟ, ᱡᱷᱚᱛᱚ ᱦᱚᱲ ᱪᱮᱫ ᱞᱮᱠᱟ ᱠᱚ ᱦᱩᱭᱩᱜᱼᱟ, ᱪᱮᱥᱴᱟ ᱫᱚ ᱦᱩᱭᱩᱜᱼᱟ᱾ ᱟᱪᱪᱷᱟ, ᱟᱪᱪᱷᱟ᱾ ᱵᱳᱡᱷᱟ ᱡᱟᱦᱟᱸ ᱵᱚᱞᱮ, ᱚᱱᱟ ᱱᱤᱛᱚᱜ ᱥᱟᱢᱵᱲᱟᱣ ᱠᱟᱛᱮ ᱢᱩᱥᱠᱤᱞ ᱜᱮᱭᱟ᱾ ᱟᱹᱰᱤ ᱟᱭᱢᱟ ᱥᱟᱨᱦᱟᱣ᱾ ᱟᱪᱪᱷᱟ, ᱱᱚᱣᱟ ᱢᱟ ᱠᱷᱟᱹᱞᱤ ᱠᱩᱲᱤ ᱦᱚᱯᱚᱱᱟᱜ ᱢᱚᱦᱤᱞᱟ, ᱡᱟᱠᱮ ᱵᱚᱞᱮ, ᱟᱵᱚ ᱛᱤᱨᱞᱟᱹ ᱠᱚᱣᱟᱜ ᱜᱮ, ᱛᱤᱨᱞᱟᱹ ᱠᱚᱣᱟᱜ ᱢᱤᱫᱴᱟᱝ ᱥᱚᱝᱥᱛᱷᱟ ᱴᱟᱺᱰᱤ ᱠᱚᱨᱮ᱾ ᱛᱚ, ᱱᱚᱣᱟ ᱱᱚᱜᱼᱚᱭ ᱡᱮ ᱯᱤᱠᱱᱤᱠ ᱦᱩᱭᱩᱜ ᱠᱟᱱᱟ, ᱠᱷᱟᱹᱞᱤ ᱠᱩᱲᱤ ᱦᱚᱯᱚᱱ ᱜᱮᱠᱚ ᱦᱮᱡ ᱠᱟᱱᱟ, ᱛᱚ ᱟᱨᱚ ᱠᱚᱲᱟ ᱦᱚᱯᱚᱱ ᱠᱚᱫᱚ ᱯᱮ ᱥᱮᱞᱮᱫ ᱠᱚᱣᱟ ᱥᱮ ᱵᱟᱝ ᱱᱚᱣᱟ ᱨᱮ ᱛᱟᱭᱚᱢ ᱫᱟᱨᱟᱢ? ᱯᱚᱨᱮᱛᱮ ᱱᱚᱣᱟ ᱨᱮᱭᱟᱜ ᱪᱤᱱᱛᱟᱹ ᱵᱷᱟᱵᱽᱱᱟ ᱡᱟ ᱦᱮᱡ ᱮᱱᱟ, ᱡᱟᱹᱯᱤᱫ ᱦᱤᱡᱩᱜ ᱠᱟᱱᱟ, ᱚᱱᱟ ᱪᱤᱱᱛᱟᱹ ᱵᱷᱟᱵᱽᱱᱟ ᱦᱩᱭᱩᱜᱼᱟ᱾ ᱟᱪᱪᱷᱟ, ᱟᱪᱪᱷᱟ᱾ ᱟᱪᱪᱷᱟ, ᱟᱪᱪᱷᱟ᱾ ᱛᱚ, ᱟᱹᱰᱤ ᱟᱭᱢᱟ ᱥᱟᱨᱦᱟᱣ ᱱᱚᱣᱟ ᱮᱨᱮᱧᱡᱽᱢᱮᱱᱴ᱾ ᱟᱪᱪᱷᱟ, ᱟᱪᱪᱷᱟ᱾ ᱯᱤᱠᱱᱤᱠ ᱨᱮᱱ ᱢᱤᱫᱴᱟᱝ ᱟᱹᱵᱤᱱ ᱮᱨᱮᱧᱡᱽᱢᱮᱱᱴ᱾ ᱴᱷᱤᱠ ᱜᱮᱭᱟ, ᱟᱭᱢᱟ ᱤᱧ ᱯᱟᱦᱴᱟ ᱠᱷᱚᱱᱟᱜ ᱟᱭᱢᱟ, ᱟᱨ ᱡᱟᱦᱟᱸᱭ ᱠᱚ ᱧᱮᱞ ᱛᱟᱵᱚᱱᱟ, ᱩᱱᱠᱩ ᱦᱚᱸ ᱥᱟᱱᱟᱢ ᱠᱚ ᱧᱮᱞ ᱛᱟᱵᱚᱱ ᱯᱮ ᱟᱨ ᱨᱟᱹᱥᱠᱟᱹ ᱨᱚᱢᱚᱡᱽ ᱛᱟᱵᱚᱱ ᱯᱮ, ᱚᱱᱠᱟ ᱞᱮᱠᱟᱱᱟᱜ ᱮᱨᱮᱧᱡᱽᱢᱮᱱᱴ ᱠᱟᱱ ᱛᱟᱵᱚᱱᱟ᱾ ᱱᱩᱭ ᱫᱚ ᱵᱟᱹᱦᱩ ᱜᱤᱫᱽᱨᱟᱹ ᱜᱮ ᱦᱩᱭᱩᱜᱼᱟᱭ ᱠᱷᱟᱱ᱾ ᱟᱸᱡᱚᱢ ᱠᱮᱫ ᱛᱟᱭᱟ ᱯᱮ ᱧᱩᱛᱩᱢ ᱠᱚ ᱠᱚᱵᱤᱛᱟ ᱥᱚᱨᱮᱱ᱾ ᱛᱚ ᱤᱧ ᱯᱟᱦᱴᱟ ᱠᱷᱚᱱᱟᱜ ᱟᱹᱰᱤ ᱟᱭᱢᱟ ᱥᱟᱨᱦᱟᱣ ᱤᱧ ᱮᱢᱟᱭ ᱠᱟᱱᱟ᱾ ᱢᱟ ᱮᱱᱠᱷᱟᱱ ᱡᱚᱦᱟᱨ᱾ ᱱᱤᱛᱚᱜ ᱫᱚ ᱱᱚᱜᱼᱚ ᱱᱟ ᱵᱳᱴ ᱨᱮᱞᱮ ᱫᱮᱡᱚᱜ ᱞᱟᱹᱜᱤᱫᱟ᱾ ᱧᱮᱞ ᱫᱟᱯᱮ, ᱡᱚᱛᱚ ᱞᱮ ᱞᱟᱭᱤᱱ ᱠᱟᱜᱼᱟ᱾ ᱟᱹᱰᱤ ᱟᱢᱫᱟ ᱢᱮᱱᱟᱜ ᱞᱮᱭᱟ ᱟᱨ ᱱᱚᱛᱮ ᱨᱮᱠᱚ ᱛᱤᱸᱜᱩ ᱠᱟᱱᱟ ᱟᱹᱰᱤ ᱟᱭᱢᱟ ᱦᱚᱲ᱾ ᱛᱚ ᱟᱞᱮ ᱫᱚ ᱵᱳᱴᱤᱝ ᱟᱞᱮ ᱱᱤᱛᱚᱜ ᱫᱚ᱾ ᱪᱮᱫ ᱞᱮᱠᱟ ᱞᱮ ᱯᱷᱟᱸᱫᱟ ᱫᱟᱲᱮᱭᱟᱜ ᱠᱟᱱᱟ ᱟᱯᱮ ᱱᱟᱜ ᱠᱷᱟᱡ ᱯᱮ᱾ ᱛᱚ ᱤᱧᱤᱧ ᱫᱮᱡᱚᱜ ᱞᱟᱹᱜᱤᱫᱟ᱾ ᱦᱟᱯᱮ, ᱵᱚᱛᱚᱨ ᱜᱮ ᱵᱩᱡᱷᱟᱹᱜ ᱠᱟᱱᱟ᱾ ᱫᱮᱡ ᱞᱮᱱ ᱜᱤᱧ᱾ ᱦᱳᱭ, ᱟᱫᱚᱧ ᱫᱮᱡ ᱮᱱᱟ᱾ ডানে তাকালে বাঁয়ে যাবে, আর বাঁয়ে তাকালে ডানে। ᱟᱹᱰᱤ ᱢᱚᱡᱽ ᱵᱩᱡᱷᱟᱹᱜ ᱠᱟᱱᱟ᱾ ᱛᱚ ᱦᱚᱸᱜᱼᱚᱭ ᱧᱮᱞ ᱫᱟᱯᱮ, ᱠᱚᱭᱚᱜ, ᱟᱹᱰᱤ ᱢᱚᱡᱽ ᱱᱚᱣᱟ ᱯᱩᱠᱷᱨᱤ ᱠᱟᱱᱟ, ᱛᱚᱞ ᱠᱟᱫᱟ ᱠᱚ᱾ ᱟᱨ ᱟᱞᱮ ᱯᱩᱱ ᱦᱚᱲ ᱞᱮ ᱫᱮᱡ ᱠᱟᱱᱟ᱾ ᱱᱩᱠᱩ ᱠᱚ ᱢᱮᱱᱟᱜ ᱞᱮᱭᱟ᱾ ᱪᱮᱫ ᱞᱮᱠᱟ ᱵᱩᱡᱷᱟᱹᱣ ᱫᱟᱢ ᱢᱟᱹᱭ? ᱵᱷᱟᱜᱮ ᱜᱮ᱾ ᱵᱷᱟᱜᱮ ᱜᱮ, ᱟᱹᱰᱤ ᱢᱚᱡᱽ, ᱦᱮᱸ ᱥᱮ? ᱟᱨ ᱦᱟᱯᱮ ᱵᱟᱨ ᱦᱚᱲ ᱠᱤᱱ, ᱢᱟᱹᱭ ᱜᱮ ᱯᱷᱟᱸᱫᱟᱭᱮᱫ ᱛᱟᱞᱮᱭᱟᱭ᱾ ᱟᱢ ᱦᱚᱸ ᱯᱷᱟᱸᱫᱟᱭ ᱢᱮ᱾ ᱛᱚ ᱦᱮᱡ ᱫᱟᱲᱮᱭᱟᱜᱼᱟ ᱯᱮ᱾ ᱟᱨ ᱵᱮᱥᱤ ᱫᱚ ᱵᱟᱝ ᱥᱟᱺᱜᱤᱧᱟ, ᱱᱚᱰᱮ ᱜᱮᱭᱟ᱾ ᱱᱚᱰᱮ ᱟᱹᱰᱤ ᱟᱢᱫᱟ ᱥᱯᱚᱴ ᱢᱮᱱᱟᱜᱼᱟ, ᱠᱤᱱᱛᱩ ᱡᱚᱠᱷᱚᱱ ᱚᱱᱟ 1 ᱡᱟᱱᱩᱣᱟᱨᱤ ᱥᱮ 25 ᱰᱤᱥᱮᱢᱵᱚᱨ, ᱩᱱ ᱥᱚᱢᱚᱭ ᱫᱚ ᱡᱟᱭᱜᱟ ᱵᱟᱝ ᱧᱟᱢᱚᱜᱼᱟ᱾ ᱟᱨ ᱱᱚᱜᱼᱚ ᱱᱚᱝᱠᱟ ᱛᱮ ᱥᱮ ᱱᱚᱜᱼᱚᱭ ᱧᱮᱞ ᱫᱟᱯᱮ ᱵᱟᱦᱟ, ᱵᱟᱦᱟ ᱧᱮᱞ ᱧᱟᱢᱚᱜ ᱠᱟᱱᱟ, ᱫᱟᱨᱮ ᱱᱟᱹᱲᱤ ᱟᱞᱮᱭᱟᱜ ᱠᱟᱱᱟ᱾ ᱛᱮ ᱯᱮᱨᱮᱡ ᱠᱟᱱᱟ᱾ ᱱᱚᱜᱼᱚᱭ ᱛᱚᱨᱟᱱ ᱵᱟᱦᱟ᱾ ᱟᱨ ᱱᱚᱜᱼᱚᱭ ᱧᱮᱞ ᱫᱟᱯᱮ᱾ ᱟᱨ ᱱᱩᱭ ᱧᱮᱞᱮ ᱠᱟᱱᱟ ᱯᱮ, ᱱᱩᱭ ᱢᱟᱹᱭᱟᱜ ᱧᱩᱛᱩᱢ ᱦᱩᱭᱩᱜ ᱠᱟᱱᱟ, ᱮᱭ ᱪᱮᱫ ᱛᱟᱢ ᱧᱩᱛᱩᱢ? না, না, ওইদিকে চলে যাবে। ᱱᱩᱭ ᱫᱚ ᱥᱚᱠᱩᱱᱛᱚᱞᱟ ᱠᱤᱥᱠᱩ᱾ ᱱᱩᱭ ᱫᱚ ᱟᱹᱰᱤ ᱪᱚᱨᱚᱠ ᱮ ᱞᱟᱸᱫᱟᱭᱟ᱾ ᱦᱟᱭ, ᱦᱮᱞᱳ, ᱪᱮᱫ ᱞᱮᱠᱟᱢ ᱵᱩᱡᱷᱟᱹᱣᱮᱫᱼᱟ? ᱟᱹᱰᱤ ᱱᱟᱯᱟᱭ᱾ ᱟᱹᱰᱤ ᱱᱟᱯᱟᱭ᱾ ᱦᱮᱸ, ᱟᱨ ᱛᱚ ᱯᱨᱚᱛᱷᱚᱢ ᱵᱟᱨ ᱵᱳᱴ ᱨᱤᱧ ᱫᱮᱡᱚᱜ ᱠᱟᱱᱟ᱾ ᱚ᱾ ᱟᱫᱚ ᱠᱟᱹᱴᱤᱡ ᱫᱚ ᱵᱚᱛᱚᱨ ᱵᱩᱡᱷᱟᱹᱜ ᱠᱟᱱ ᱜᱮ ᱛᱟᱦᱮᱸᱫ, ᱢᱮᱱᱠᱷᱟᱱ ᱱᱤᱛᱚᱜ ᱫᱚ ᱴᱷᱤᱠ ᱜᱮᱭᱟ᱾ ᱟᱪᱪᱷᱟ, ᱟᱹᱰᱤ ᱟᱭᱢᱟ ᱥᱟᱨᱦᱟᱣ, ᱟᱹᱰᱤ ᱪᱮᱦᱨᱟ᱾ ᱛᱚ ᱟᱨᱮᱠᱵᱟᱨ ᱨᱟᱣᱩᱱᱰ ᱱᱮᱵᱚ᱾ ᱢᱤᱫ ᱫᱷᱟᱣ ᱡᱟᱶᱟᱭ ᱟᱹᱜᱩ ᱠᱟᱛᱮ ᱢᱤᱫ ᱫᱷᱟᱣ ᱦᱤᱡᱩᱜ ᱢᱮ, ᱟᱨ ᱵᱳᱴᱤᱝ ᱨᱮ ᱫᱮᱡᱚᱜ ᱢᱮ᱾ ᱠᱟᱱᱟᱭ, ᱧᱮᱞᱮ ᱠᱟᱱᱟ ᱯᱮ? ᱛᱚ ᱤᱧ ᱫᱚ ᱥᱟᱭᱠᱮᱞ ᱵᱟᱹᱧ ᱞᱟᱜᱟ ᱫᱟᱲᱮᱭᱟᱜᱼᱟ ᱥᱮ, ᱛᱚ ᱵᱟᱹᱧ ᱤᱭᱟᱹ ᱫᱟᱲᱮᱭᱟᱜ ᱠᱟᱱᱟ, ᱥᱟᱭᱠᱮᱞ ᱵᱟᱹᱧ ᱞᱟᱜᱟᱭ ᱛᱮ ᱚᱱᱟ ᱵᱟᱹᱧ ᱯᱮᱰᱮᱞ ᱫᱟᱲᱮᱭᱟᱜ ᱠᱟᱱᱟ᱾ ᱛᱚ ᱱᱩᱠᱤᱱ ᱫᱚ ᱮᱠᱥᱯᱟᱨᱴ ᱜᱮᱭᱟ ᱠᱤᱱ, ᱵᱟᱱᱟ ᱦᱚᱲ ᱥᱟᱭᱠᱮᱞ ᱠᱤᱱ ᱞᱟᱜᱟᱭᱟ ᱥᱮ, ᱛᱚ ᱧᱮᱞᱮᱫ ᱠᱤᱱᱟ ᱯᱮ᱾ ᱤᱧ ᱫᱚ ᱥᱟᱭᱠᱮᱞ ᱞᱟᱜᱟ ᱫᱚ ᱵᱟᱹᱧ ᱵᱟᱲᱟᱭᱟ, ᱠᱟᱹᱴᱤᱡ ᱠᱟᱹᱴᱤᱡ ᱤᱧ ᱵᱟᱲᱟᱭᱟ, ᱢᱮᱱᱠᱷᱟᱱ ᱫᱚ ᱵᱟᱹᱧ ᱞᱟᱜᱟ ᱵᱟᱲᱟᱭᱟ᱾ ᱮᱵᱟᱨ ᱟᱨ ᱱᱤᱭᱟᱹ ᱵᱚᱭᱚᱥ ᱨᱮ ᱥᱟᱭᱠᱮᱞᱮᱢ ᱞᱟᱜᱟᱭᱟ? ᱵᱟᱥ᱾ ᱱᱤᱛᱚᱜ ᱫᱚ ᱟᱫᱚ ᱵᱟᱹᱭ ᱵᱟᱹᱭ ᱛᱮ ᱟᱞᱮ ᱫᱚ ᱵᱳᱴᱤᱝ ᱫᱚ ᱦᱩᱭᱮᱱ ᱛᱟᱞᱮᱭᱟ, ᱱᱤᱛᱚᱜ ᱫᱚ ᱵᱟᱹᱭ ᱵᱟᱹᱭ ᱛᱮᱞᱮ ᱟᱬᱜᱚᱱᱟ᱾ ᱞᱟᱸᱜᱟᱜ ᱠᱟᱱᱟᱞᱮ, ᱤᱧ ᱢᱟ ᱞᱮᱵᱮᱫ ᱵᱟᱹᱧ ᱞᱮᱵᱮᱫ ᱫᱟᱲᱮᱭᱟᱜ ᱠᱟᱱᱟ᱾ ᱴᱷᱤᱠ ᱜᱮᱭᱟ᱾ ᱠᱟᱹᱴᱤᱡ ᱠᱟᱹᱴᱤᱡ ᱤᱧ ᱵᱟᱲᱟᱭ ᱜᱮᱭᱟ᱾ ᱛᱚ ᱟᱹᱰᱤ ᱟᱹᱰᱤ ᱢᱚᱡᱽ ᱵᱩᱡᱷᱟᱹᱜᱼᱟ, ᱟᱹᱰᱤ ᱢᱚᱡᱽ ᱵᱩᱡᱷᱟᱹᱜ ᱠᱟᱱᱟ᱾ ᱦᱳᱭ, ᱯᱮᱰᱮᱞ ᱫᱟᱭ ᱪᱮᱫ ᱞᱮᱠᱟ, ᱧᱮᱞ ᱫᱟᱯᱮ, ᱟᱹᱰᱤ ᱜᱟᱱ ᱯᱷᱟᱸᱫᱟ ᱦᱩᱭᱩᱜᱼᱟ᱾ ᱵᱟᱢ ᱯᱷᱟᱸᱫᱟ ᱞᱮᱠᱷᱟᱱ ᱵᱟᱝ ᱦᱩᱭᱩᱜᱼᱟ᱾ ᱛᱚ ᱱᱩᱠᱩ ᱫᱚ ᱥᱟᱭᱠᱮᱞ ᱠᱚᱠᱚ ᱞᱟᱜᱟᱭ ᱜᱮᱭᱟ ᱛᱚ, ᱛᱚ ᱫᱟᱲᱮᱭᱟᱜ ᱠᱟᱱᱟ ᱠᱚ᱾ ᱮᱵᱟᱨ ᱜᱷᱩᱨᱵᱚ ᱟᱢᱤ᱾ ᱰᱨᱟᱭᱵᱷᱟᱨ᱾ দাদা, দাদা, তুমি ছাড়ো। ও। আরে, আমার উপরে কেন? ᱫᱷᱩᱨ, ᱟᱵᱟᱨ ᱫᱷᱟᱠᱠᱟ ᱡᱮᱢᱚᱱ ᱱᱟ ᱠᱷᱟᱭ᱾ ᱱᱚᱝᱠᱟ ᱛᱚ ᱦᱚᱸᱜᱼᱚᱭ ᱡᱟᱦᱟᱸᱭ ᱠᱚ ᱛᱚᱞ ᱠᱟᱫᱟ ᱠᱚ, ᱚᱸᱰᱮ ᱞᱮ, ᱱᱩᱠᱩ ᱵᱳᱴᱤᱝ ᱛᱮ ᱟᱹᱪᱩᱨᱚᱜ ᱠᱟᱱᱟ ᱠᱚ᱾ ᱟᱨ ᱱᱚᱣᱟ ᱱᱟᱨᱠᱮᱞ ᱫᱟᱨᱮ ᱢᱮᱱᱟᱜᱼᱟ ᱥᱮ ᱥᱩᱯᱟᱹᱨᱤ ᱫᱟᱨᱮ ᱠᱚ ᱢᱮᱱᱟᱜᱼᱟ, ᱧᱮᱞ ᱫᱟᱯᱮ, ᱛᱟᱲᱟᱢ ᱠᱟᱫᱟᱞᱮ᱾ ᱱᱚᱣᱟ ᱠᱚᱨᱮ ᱫᱚ ᱮᱴᱟᱜ ᱥᱚᱢᱚᱭ ᱫᱚ ᱵᱟᱝ ᱧᱟᱢᱚᱜᱼᱟ ᱯᱷᱟᱸᱠᱟ, ᱠᱤᱱᱛᱩ ᱟᱞᱮ ᱫᱚ ᱯᱚᱨᱮ ᱧᱚᱜ ᱞᱮ ᱦᱮᱡ ᱠᱟᱱᱟ ᱛᱚ᱾ ᱱᱤᱛᱚᱜ ᱫᱚ ᱯᱷᱟᱸᱠᱟ ᱢᱮᱱᱟᱜᱼᱟ, ᱜᱤᱫᱽᱨᱟᱹ ᱠᱚᱣᱟᱜ ᱠᱷᱮᱞ ᱡᱚᱝ ᱡᱟᱭᱜᱟ ᱦᱚᱸ ᱢᱮᱱᱟᱜᱼᱟ, ᱠᱟᱹᱴᱤᱡ ᱜᱤᱫᱽᱨᱟᱹ ᱠᱚ ᱦᱮᱡ ᱠᱟᱛᱮ ᱦᱚᱸ ᱢᱚᱡᱟ ᱠᱚ ᱵᱩᱡᱷᱟᱹᱣᱟ᱾ ᱱᱚᱜᱼᱚᱭ ᱟᱹᱰᱤ ᱪᱮᱦᱨᱟ ᱡᱟᱭᱜᱟ ᱛᱮᱫᱚ ᱟᱹᱰᱤ ᱢᱚᱡᱽ ᱜᱮᱭᱟ, ᱪᱚᱨᱚᱠ ᱜᱮ᱾ ᱱᱤᱛᱚᱜ ᱫᱚ ᱡᱟᱦᱟᱸ ᱱᱚᱜᱼᱚᱭ ᱜᱤᱫᱽᱨᱟᱹ ᱠᱚᱠᱚ ᱫᱳᱞᱱᱟ ᱟᱠᱚ, ᱛᱚ ᱚᱸᱰᱮ ᱞᱮ ᱪᱟᱞᱟᱜ ᱠᱟᱱᱟ᱾ ᱦᱮᱡ ᱠᱟᱱᱟᱞᱮ ᱢᱚᱴᱟᱢᱩᱴᱤ ᱟᱞᱮ 40 ᱡᱚᱱ ᱜᱟᱱ ᱞᱮ ᱦᱩᱭᱩᱜ ᱟᱞᱮ᱾ ᱛᱚ ᱟᱭᱢᱟ ᱦᱚᱲ ᱜᱮ ᱢᱮᱱᱟᱜ ᱠᱚᱣᱟ ᱱᱚᱣᱟ ᱯᱷᱟᱱᱰ ᱨᱮᱱ᱾ ᱟᱨ ᱟᱞᱮ ᱫᱚ ᱦᱚᱸᱜᱼᱚᱭ ᱱᱤᱛᱚᱝ ᱫᱚ ᱜᱤᱫᱽᱨᱟᱹᱣᱟᱜ ᱱᱩᱜᱼᱩᱭ ᱢᱟᱹᱭ ᱫᱮᱡᱚᱜ ᱠᱟᱱᱟᱭ᱾ ᱦᱚᱸᱜᱼᱚᱭ ᱟᱹᱰᱤ ᱪᱚᱴᱮ ᱨᱟᱠᱟᱵ ᱠᱟᱱᱟ᱾ ᱦᱟᱭ, ᱦᱮᱞᱳ᱾ ᱪᱮᱫ ᱞᱮᱠᱟᱢ ᱵᱩᱡᱷᱟᱹᱣ ᱫᱟ ᱢᱟᱹᱭ? ᱵᱷᱟᱜᱮ ᱜᱮ᱾ ᱵᱷᱟᱜᱮ ᱜᱮ? ᱡᱟᱹᱯᱤᱫ ᱢᱮ ᱚᱸᱰᱮ, ᱦᱮᱸ? ᱦᱤᱡᱩᱜ ᱢᱮ, ᱵᱟᱹᱭ ᱵᱟᱹᱭ ᱛᱮ ᱟᱬᱜᱚᱱ ᱢᱮ᱾ ᱱᱚᱜᱼᱚᱭ ᱛᱚᱨᱟᱱ ᱫᱳᱞᱱᱟ, ᱱᱚᱸᱰᱮ ᱠᱚ ᱫᱳᱞᱱᱟᱜ ᱠᱟᱱᱟ ᱠᱚ ᱜᱤᱫᱽᱨᱟᱹ ᱠᱚ᱾ ᱛᱚ ᱱᱚᱣᱟ ᱨᱮᱦᱚᱸ ᱫᱮᱡᱚᱜ ᱠᱟᱱᱟᱭ ᱱᱩᱭ ᱢᱟᱹᱭ᱾ ᱜᱤᱫᱽᱨᱟᱹ ᱫᱚ ᱟᱨᱦᱚᱸ ᱟᱭᱢᱟ ᱜᱤᱫᱽᱨᱟᱹ ᱢᱮᱱᱟᱜ ᱠᱚᱜᱮᱭᱟ, ᱵᱟᱠᱚ ᱦᱮᱡ ᱠᱟᱱᱟ, ᱡᱚᱛᱚ ᱦᱟᱱᱛᱮ ᱱᱟᱛᱮ ᱠᱚ ᱫᱟᱬᱟᱱ ᱠᱟᱱᱟ ᱠᱚ᱾ ᱛᱚ ᱚᱠᱟ ᱪᱚᱴ ᱨᱮ ᱫᱮᱡ ᱠᱟᱱᱟᱭ᱾ ᱛᱚ ᱱᱚᱰᱮ ᱵᱟᱞᱮ ᱟᱹᱜᱩᱭ ᱠᱟᱱᱛᱮ ᱮᱱᱟᱝ ᱠᱷᱚᱱᱟᱜ ᱞᱟᱹᱭ ᱮᱫᱟ, "ᱵᱟᱯᱮ ᱤᱫᱤᱧ ᱠᱟᱱᱟ, ᱵᱟᱯᱮ ᱤᱫᱤᱧ ᱠᱟᱱᱟ᱾" ᱟᱬᱜᱚᱱ ᱢᱮ ᱵᱟᱹᱭ ᱵᱟᱹᱭ ᱛᱮ᱾ আমি একদম বেরোই না তো তখন। ᱦᱮᱸ, ᱵᱟᱹᱭ ᱵᱟᱹᱭ ᱛᱮ ᱟᱬᱜᱚᱱ ᱢᱮ᱾ ᱱᱩᱭ ᱢᱟᱹᱭᱮ ᱫᱚᱞᱚᱜ ᱠᱟᱱᱟᱭ, ᱦᱮᱸ? ᱟᱨ ᱛᱟᱞᱟᱨᱮ ᱢᱤᱫᱴᱟᱝ ᱢᱟᱹᱭᱮ ᱫᱩᱲᱩᱵ ᱠᱟᱱᱟᱭ ᱟᱨ ᱱᱩᱭ ᱧᱟᱛᱟᱧ ᱮᱨᱟᱭ ᱫᱩᱲᱩᱵ ᱠᱟᱱᱟᱭ ᱱᱚᱰᱮ᱾ ᱱᱩᱭᱟᱜ ᱧᱩᱛᱩᱢ ᱦᱩᱭᱩᱜ ᱠᱟᱱᱟ ᱥᱚᱯᱱᱟ, ᱥᱚᱯᱱᱟ ᱥᱚᱨᱮᱱ᱾ ᱟᱨ ᱢᱮᱛᱟᱜ ᱠᱟᱱᱟ ᱟᱹᱰᱤ ᱜᱟᱱᱮ ᱞᱟᱡᱟᱜ ᱠᱟᱱᱟᱭ᱾ ᱤᱧ ᱫᱚ ᱵᱟᱹᱧ ᱫᱩᱲᱩᱵ ᱜᱮᱭᱟ, ᱤᱧ ᱫᱚ ᱡᱤᱣᱤ ᱚᱴᱟᱝᱚᱜ ᱞᱮᱠᱟᱧ ᱵᱩᱡᱷᱟᱹᱣᱟ᱾ ᱱᱩᱭ ᱢᱤᱫᱴᱟᱝ ᱢᱟᱹᱭᱮ ᱫᱩᱲᱩᱵ ᱠᱟᱱᱟ ᱟᱨ ᱱᱩᱭ ᱧᱮᱞᱮ ᱠᱟᱱ ᱛᱟᱞᱮᱭᱟ ᱯᱮ, ᱱᱩᱭ ᱢᱟᱹᱭ, ᱱᱩᱭ ᱦᱚᱸᱭ ᱫᱩᱲᱩᱵ ᱠᱟᱱᱟᱭ᱾ ᱱᱩᱭ ᱦᱚᱸ ᱟᱹᱰᱤ ᱢᱚᱡᱮ ᱵᱩᱡᱷᱟᱹᱣ᱾ ᱱᱩᱠᱩ ᱫᱚᱠᱚ ᱫᱮᱡᱚᱜ ᱜᱮᱭᱟ ᱱᱚᱣᱟ ᱞᱟᱹᱜᱩ ᱫᱚᱨᱟ ᱨᱮ, ᱠᱤᱱᱛᱩ ᱤᱧ ᱫᱚ ᱠᱟᱹᱴᱤᱡ ᱤᱧ ᱵᱚᱛᱚᱨᱚᱜ ᱜᱮᱭᱟ, ᱤᱧ ᱫᱚ ᱚᱠᱟ ᱞᱮᱠᱟ ᱪᱚᱧ ᱵᱩᱡᱷᱟᱹᱣᱟ᱾ ᱦᱮᱸ, ᱛᱚ ᱜᱤᱫᱽᱨᱟᱹᱣᱟᱜ ᱠᱷᱮᱞ ᱡᱚᱝ ᱡᱟᱭᱜᱟ ᱢᱮᱱᱟᱜᱼᱟ ᱚᱱᱮ ᱚᱱᱠᱟᱛᱮ᱾ ᱱᱚᱜᱼᱚᱭ ᱛᱚᱨᱟ ᱱᱚᱸᱰᱮ ᱦᱚᱸ ᱱᱚᱜᱼᱚᱭ ᱢᱮᱱᱟᱜᱼᱟ, ᱱᱚᱣᱟ ᱫᱚᱠᱚ ᱴᱷᱟᱰᱨᱟᱜ ᱟᱠᱚ, ᱚᱱᱟ ᱪᱚᱴ ᱨᱮᱠᱚ ᱨᱟᱠᱟᱵᱚᱜᱼᱟ, ᱟᱫᱚ ᱠᱚ ᱫᱷᱟᱲᱥᱟᱝᱚᱜᱼᱟ᱾ ᱵᱟᱦ, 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 ᱟᱹᱰᱤ ᱵᱷᱟᱜᱮ ᱵᱩᱡᱷᱟᱹᱜ ᱠᱟᱱᱟ, ᱵᱟᱝ ᱥᱮ? ᱦᱟᱱᱟ ᱜᱤᱫᱽᱨᱟᱹ ᱩᱢᱮᱨ ᱨᱮᱢ ᱩᱭᱦᱟᱹᱨ ᱜᱚᱫ ᱠᱮᱫ ᱛᱟᱢᱟ᱾ ᱟᱹᱰᱤ ᱱᱟᱯᱟᱭ᱾ ᱟᱨ ᱱᱚᱛᱮ ᱨᱮᱦᱚᱸ ᱱᱩᱭ ᱦᱚᱸ ᱟᱹᱰᱤ ᱥᱯᱤᱰ, ᱱᱤᱛᱚᱜ ᱫᱚ ᱟᱹᱰᱤ ᱥᱯᱤᱰ ᱛᱮ ᱪᱟᱞᱟᱜ ᱠᱟᱱ ᱛᱟᱭᱟ᱾ ᱪᱮᱫ ᱞᱮᱠᱟᱢ ᱵᱩᱡᱷᱟᱹᱣ ᱮᱫᱟ ᱟᱢ ᱫᱚ? ᱟᱹᱰᱤ ᱪᱮᱦᱨᱟ᱾ ᱜᱤᱫᱽᱨᱟᱹ ᱵᱮᱲᱟ ᱞᱮᱠᱟ᱾ ᱜᱤᱫᱽᱨᱟᱹ ᱵᱮᱲᱟ ᱞᱮᱠᱟ? ᱦᱳᱭ᱾ ᱟᱨᱚ ᱨᱩᱣᱟᱹᱲᱟ ᱛᱟᱭᱚᱢ ᱥᱮᱫ, ᱵᱩᱡᱽ ᱠᱮᱫᱟᱢ? ᱜᱤᱫᱽᱨᱟᱹ ᱩᱢᱮᱨ ᱨᱮᱱᱟᱜ ᱫᱚ ᱟᱹᱰᱤ ᱢᱚᱡᱽ ᱜᱮ ᱵᱩᱡᱷᱟᱹᱜᱼᱟ, ᱩᱭᱦᱟᱹᱨ ᱦᱤᱡᱩᱜᱼᱟ, ᱦᱮᱸ ᱥᱮ? ᱩᱭᱦᱟᱹᱨ ᱦᱤᱡᱩᱜᱼᱟ᱾ ᱟᱨᱚ ᱱᱚᱣᱟ ᱱᱚᱝᱠᱟ ᱜᱮ ᱟᱨᱚ ᱨᱩᱣᱟᱹᱲ ᱦᱮᱡ ᱞᱮᱱᱠᱷᱟᱱ ᱛᱟᱭᱚᱢ ᱥᱮᱫ ᱵᱷᱟᱜᱮ ᱠᱚᱜᱼᱟ᱾ ᱟᱹᱰᱤ ᱵᱷᱟᱜᱮ ᱵᱩᱡᱷᱟᱹᱜᱼᱟ᱾ ᱱᱩᱭ ᱢᱟᱹᱭ ᱫᱮᱡᱚᱜ ᱠᱟᱱᱟᱭ, ᱦᱮᱸ, ᱱᱚᱜᱼᱚ ᱱᱚᱝᱠᱟ ᱛᱮᱢ ᱫᱮᱡᱚᱜᱼᱟ ᱱᱚᱸᱰᱮ᱾ ᱛᱚ ᱱᱚᱜᱼᱚᱭ ᱫᱮᱡ ᱟᱠᱟᱱᱟᱭ, ᱟᱫᱚ ᱧᱮᱞᱮᱭᱟ ᱵᱚᱱ ᱦᱟᱯᱮ, ᱦᱟᱯᱮ, ᱮᱭ, ᱱᱚᱜᱼᱚᱭ᱾ ᱱᱩᱠᱩ ᱵᱟᱹᱵᱩ ᱛᱟᱠᱚ ᱠᱚ, ᱱᱩᱠᱩ ᱦᱚᱸ ᱞᱟᱜᱩ ᱫᱷᱚᱨᱟ ᱠᱚ ᱟᱹᱪᱩᱨᱚᱜ ᱠᱟᱱᱟ᱾ ᱱᱩᱠᱩ ᱧᱮᱞ ᱠᱚᱯᱮ, ᱟᱹᱰᱤ ᱠᱩᱥᱤ, ᱜᱤᱫᱽᱨᱟᱹ ᱟᱹᱰᱤ ᱠᱩᱥᱤ᱾ ᱦᱟᱭ, ᱦᱮᱞᱳ᱾ ᱫᱚᱢᱮ ᱪᱮᱦᱨᱟ, ᱩᱱᱠᱤᱱ ᱵᱟᱨᱭᱟ ᱠᱤᱱ ᱚᱨ ᱠᱟᱫᱟ᱾ ᱱᱚᱜᱼᱚᱭ, ᱛᱤᱱᱟᱹᱜ ᱜᱤᱫᱽᱨᱟᱹᱣᱟᱜ ᱠᱷᱮᱞᱱᱟ ᱢᱮᱱᱟᱜᱼᱟ, ᱪᱮᱫ ᱞᱮᱠᱟ? ᱛᱟᱨᱯᱚᱨᱮ ᱱᱩᱭ ᱪᱟᱯᱟᱫᱟᱭ ᱦᱟᱯᱮ᱾ ᱥᱟᱢᱟᱝ ᱢᱮ᱾ ᱮ, ᱵᱟᱝ ᱵᱚᱞᱚᱱᱟ᱾ ᱮ, ᱵᱟᱝ ᱵᱚᱞᱚᱱᱟ᱾ ᱱᱩᱭ ᱢᱟᱹᱭ ᱪᱟᱯᱟᱫᱟ ᱱᱤᱛᱚᱜ ᱫᱚ᱾ ᱮ, ᱥᱮᱴᱮᱨ ᱫᱟᱭ ᱢᱮᱱᱠᱷᱟᱱ ᱟᱫᱚ ᱥᱟᱞᱟᱥ ᱨᱮ ᱛᱚ, ᱢᱟᱱᱮ ᱮᱴᱟᱜ ᱠᱚ ᱥᱮᱱ ᱜᱮ ᱪᱟᱯᱟᱫ ᱠᱮᱫᱟᱭ᱾ ᱮ, ᱦᱟᱯᱮ, ᱮᱥ, ᱠᱟᱹᱴᱤᱡ ᱛᱟᱞᱟᱝ ᱞᱟᱹᱜᱤᱫ ᱵᱟᱭ ᱡᱚᱥ ᱫᱟᱲᱮᱭᱟᱜ ᱠᱟᱱᱟ᱾ ᱵᱟᱦ, ᱵᱟᱹᱞᱛᱤ ᱛᱮᱠᱚ ᱵᱟᱡᱟᱣ ᱫᱟᱠᱚ, ᱤᱧ ᱫᱚ ᱚᱱᱟ ᱦᱚᱸ ᱵᱟᱹᱧ ᱫᱟᱲᱮᱭᱟᱜᱼᱟ᱾ ᱵᱟᱝ ᱜᱟᱱ ᱞᱮᱱᱟ᱾ ᱮᱠᱵᱟᱨ ᱵᱟᱹᱞᱛᱤᱴᱟকে মেরে। ᱫᱟᱠᱟ ᱡᱚᱢ ᱞᱮ ᱫᱩᱲᱩᱵ ᱜᱚᱫ ᱠᱟᱱᱟ᱾ ᱛᱚ ᱱᱤᱛᱚᱜ ᱨᱮᱸᱜᱮᱡ ᱦᱚᱸ ᱟᱹᱰᱤ ᱜᱟᱱ ᱨᱮᱸᱜᱮᱡ ᱠᱟᱱᱟ᱾ ᱟᱨ ᱱᱚᱣᱟ ᱫᱷᱟᱨᱮ ᱦᱚᱸ, ᱚᱱᱟ ᱫᱷᱟᱨᱮ ᱠᱚ ᱫᱩᱲᱩᱵ᱾ ᱪᱟᱴᱱᱤ, ᱯᱟᱯᱚᱲ, ᱪᱟᱴᱱᱤ ᱟᱨ ᱱᱚᱜᱼᱚᱭ ᱢᱤᱥᱴᱤ ᱨᱚᱥᱚᱜᱳᱞᱞᱟ᱾ ᱱᱚᱜᱼᱚᱭ ᱢᱩᱪᱟᱹᱫ ᱯᱷᱤᱱᱤᱥᱤᱝ ᱞᱮ ᱮᱢᱟᱜ ᱠᱟᱱᱟ ᱱᱤᱛᱚᱜ ᱫᱚ᱾ ᱪᱷᱩᱴᱟᱹᱣ ᱠᱟᱱᱟ ᱠᱚ ᱡᱚᱢ᱾ ᱟᱨ ᱚᱱᱟ ᱫᱷᱟᱨᱮ ᱠᱚ ᱪᱷᱩᱴᱟᱹᱣ ᱠᱟᱱᱟ᱾ ᱱᱤᱛᱚᱜ ᱯᱷᱤᱱᱤᱥᱤᱝ ᱟᱨ ᱢᱤᱫᱴᱟᱝ ᱵᱮᱪ ᱠᱚ ᱫᱩᱲᱩᱵ ᱞᱮᱱᱠᱷᱟᱱ ᱜᱮ ᱪᱟᱵᱟᱜᱼᱟ᱾ ᱴᱷᱤᱠ ᱜᱮᱭᱟ᱾ ᱧᱮᱞ ᱫᱟᱯᱮ ᱦᱚᱸᱜᱼᱚᱭ ᱱᱚᱣᱟ ᱠᱚ ᱟᱹᱰᱤ ᱢᱚᱡᱽ ᱛᱚᱞ ᱢᱮᱱᱟᱜᱼᱟ ᱫᱟᱨᱮ ᱫᱟᱨᱮ ᱛᱮ, ᱟᱨ ᱚᱱᱟ ᱛᱟᱞᱟ ᱛᱟᱞᱟᱛᱮ ᱵᱟᱦᱟ ᱢᱮᱱᱟᱜᱼᱟ, ᱵᱟᱦᱟ ᱛᱮᱠᱚ ᱥᱟᱡᱟᱣ ᱠᱟᱫᱟ, ᱟᱹᱰᱤ ᱪᱚᱨᱚᱠ᱾ ᱛᱚ ᱱᱚᱝᱠᱟ ᱛᱤᱧ ᱩᱫᱩᱜ ᱟᱯᱮ ᱛᱟᱵᱚᱱᱟ, ᱦᱚᱸᱜᱼᱚᱭ ᱱᱚᱝᱠᱟ ᱛᱮ ᱟᱹᱰᱤ ᱴᱷᱤᱠ, ᱟᱹᱰᱤ ᱴᱷᱤᱠ ᱧᱮᱞᱚᱜ ᱠᱟᱱᱟ᱾ ᱵᱟᱦᱟ ᱠᱚ ᱟᱹᱰᱤ ᱢᱚᱡᱽ ᱧᱮᱞᱚᱜ ᱠᱟᱱᱟ᱾ ᱱᱚᱜᱼᱚᱭ ᱧᱮᱞ ᱫᱟᱯᱮ ᱪᱮᱫ ᱵᱟᱦᱟ ᱠᱚ ᱠᱟᱱᱟ᱾ ᱧᱩᱛᱩᱢ ᱫᱚ ᱩᱱᱟᱹᱜ ᱫᱚ ᱵᱟᱹᱧ ᱵᱟᱲᱟᱭᱟ᱾ ᱱᱚᱜᱼᱚᱭ ᱛᱚᱨᱟ ᱧᱮᱞ ᱫᱟᱯᱮ᱾ ᱟᱹᱰᱤ ᱢᱚᱡᱽ, ᱟᱹᱰᱤ ᱢᱚᱡᱽ, ᱟᱹᱰᱤ ᱢᱚᱡᱽ ᱡᱟᱭᱜᱟ ᱠᱟᱱᱟ᱾ ᱵᱟᱦᱟ ᱛᱮ ᱯᱮᱨᱮᱡ ᱠᱟᱱᱟ᱾ ᱡᱚ ᱠᱟᱱᱟ᱾ ᱧᱮᱞ ᱠᱮᱫᱟ ᱯᱮ ᱟᱭᱢᱟ ᱱᱚᱣᱟ ᱵᱷᱤᱛᱨᱤ ᱨᱮᱱᱟᱜ ᱡᱟᱦᱟᱸ ᱛᱤᱱᱟᱹᱜ ᱛᱟᱦᱮᱸ ᱠᱟᱱᱟ, ᱧᱮᱞ ᱡᱚᱝ ᱞᱮᱠᱟᱱ ᱡᱟᱭᱜᱟ ᱠᱚ ᱡᱚᱛᱚ ᱜᱤᱧ ᱩᱫᱩᱜ ᱟᱫ ᱯᱮ ᱛᱟᱵᱚᱱᱟ᱾ ᱛᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱥᱟᱱᱟᱢ ᱠᱚᱜᱮ ᱢᱟ ᱛᱟᱦᱮᱱᱟ ᱜᱚᱰ ᱡᱚᱦᱟᱨ᱾